ᱥᱟᱱᱟᱢ ᱠᱚ ᱡᱚᱦᱟᱨ᱾ ᱱᱤᱛᱚᱜ ᱟᱨᱦᱚᱸ ᱟᱨ ᱢᱤᱫᱴᱟᱝ ᱴᱤᱢ ᱴᱷᱮᱱ ᱥᱮᱴᱮᱨ ᱦᱩᱭ ᱟᱠᱟᱱᱟ᱾ ᱟᱨ ᱱᱤᱛᱚᱜ ᱱᱩᱠᱩ ᱪᱤᱠᱤᱵᱤᱨ ᱦᱮᱯᱨᱟᱣ ᱨᱮ ᱱᱩᱠᱩ ᱠᱚ ᱥᱮᱞᱮᱫ ᱟᱠᱟᱱᱟ, ᱱᱩᱠᱩᱣᱟᱜ ᱴᱤᱢ ᱧᱩᱛᱩᱢ ᱯᱩᱭᱞᱩ ᱵᱚᱱ ᱠᱩᱞᱤ ᱠᱚᱣᱟ ᱟᱨ ᱚᱱᱟ ᱥᱟᱶᱛᱮ ᱟᱠᱚ ᱟᱠᱚᱣᱟᱜ ᱩᱯᱨᱩᱢ ᱠᱚ ᱮᱢᱟ᱾ ᱴᱤᱢ ᱧᱩᱛᱩᱢ ᱫᱚ ᱨᱟᱦᱞᱟ ᱴᱤᱢ᱾ ᱟᱨ ᱧᱩᱛᱩᱢ ᱛᱟᱹᱞᱤᱧ ᱫᱚ ᱥᱩᱱᱤᱛᱟ ᱵᱟᱥᱠᱮ᱾ ᱟᱹᱞᱤᱧᱟᱜ ᱴᱤᱢ ᱫᱚ ᱨᱟᱦᱞᱟ ᱟᱨ ᱧᱩᱛᱩᱢ ᱛᱟᱹᱞᱤᱧ ᱫᱚ ᱡᱚᱭᱚᱱᱛᱤ ᱢᱩᱨᱢᱩ᱾ ᱟᱹᱞᱤᱧᱟᱜ ᱧᱩᱛᱩᱢ ᱦᱮᱢᱮᱱᱫᱨᱚ ᱢᱩᱨᱢᱩ᱾ ᱟᱹᱞᱤᱧᱟᱜ ᱫᱚ ᱦᱩᱭᱩᱜ ᱠᱟᱱᱟ, ᱴᱤᱢ ᱧᱩᱛᱩᱢ? ᱴᱤᱢ ᱧᱩᱛᱩᱢ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱟᱹᱞᱤᱧᱟᱜ ᱧᱩᱛᱩᱢ ᱥᱚᱢᱮᱨ ᱨᱚᱧᱡᱚᱱ ᱢᱟᱨᱰᱤ ᱟᱨ ᱟᱹᱞᱤᱧᱟᱜ ᱴᱤᱢ ᱧᱩᱛᱩᱢ ᱦᱩᱭᱩᱜ ᱠᱟᱱᱟ ᱥᱟᱨᱱᱟ ᱫᱷᱚᱨᱚᱢ᱾ ᱟᱹᱵᱤᱱᱟᱜ ᱴᱤᱢ ᱧᱩᱛᱩᱢ? ᱴᱤᱢ ᱧᱩᱛᱩᱢ ᱫᱚ ᱦᱩᱭᱩᱜ ᱠᱟᱱᱟ ᱯᱮᱴᱮᱨ ᱵᱟᱲᱮ, ᱧᱩᱛᱩᱢ ᱛᱟᱹᱞᱤᱧ ᱫᱚ ᱦᱩᱭᱩᱜ ᱠᱟᱱᱟ ᱯᱷᱩᱞᱢᱟᱞᱟ ᱴᱩᱰᱩ᱾ ᱧᱩᱛᱩᱢ ᱨᱟᱝᱠᱚ ᱢᱩᱨᱢᱩ ᱟᱨ ᱴᱤᱢ ᱧᱩᱛᱩᱢ ᱯᱮᱴᱮᱨ ᱵᱟᱲᱮ᱾ ᱤᱧᱟᱹᱜ ᱧᱩᱛᱩᱢ ᱪᱩᱰᱟᱢᱚᱬᱤ ᱢᱟᱨᱰᱤ ᱟᱨ ᱴᱤᱢ ᱧᱩᱛᱩᱢ ᱯᱷᱩᱴᱟᱹᱣ ᱵᱟᱦᱟ᱾ ᱟᱨ ᱤᱧᱟᱹᱜ ᱧᱩᱛᱩᱢ ᱫᱚ ᱨᱤᱱᱟ ᱨᱟᱱᱤ ᱴᱩᱰᱩ, ᱜᱨᱩᱯ ᱧᱩᱛᱩᱢ ᱫᱚ ᱯᱷᱩᱴᱟᱹᱣ ᱵᱟᱦᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱭᱢᱚᱬᱤ ᱢᱩᱨᱢᱩ ᱟᱨ ᱜᱨᱩᱯ ᱧᱩᱛᱩᱢ ᱛᱟᱹᱞᱤᱧ ᱫᱚ ᱨᱚᱜᱷᱩᱱᱟᱛᱷ ᱢᱩᱨᱢᱩ, ᱜᱩᱨᱩ ᱜᱚᱢᱠᱮ᱾ ᱟᱹᱞᱤᱧᱟᱜ ᱧᱩᱛᱩᱢ ᱫᱚ ᱥᱚᱞᱢᱟ ᱥᱚᱨᱮᱱ ᱟᱨ ᱴᱤᱢ ᱧᱩᱛᱩᱢ ᱫᱚ ᱜᱩᱨᱩ ᱜᱚᱢᱠᱮ᱾ ᱤᱧᱟᱹᱜ ᱧᱩᱛᱩᱢ ᱫᱚ ᱫᱩᱥᱢᱚᱱᱛᱚ ᱴᱩᱰᱩ, ᱴᱤᱢ ᱧᱩᱛᱩᱢ ᱫᱚ ᱠᱷᱮᱨᱣᱟᱲ᱾ ᱤᱧᱟᱹᱜ ᱧᱩᱛᱩᱢ ᱫᱚ ᱵᱷᱟᱜᱽᱭᱚᱥᱨᱤ ᱥᱚᱨᱮᱱ, ᱤᱧᱟᱹᱜ ᱴᱤᱢ ᱫᱚ ᱠᱷᱮᱨᱣᱟᱲ᱾ ᱤᱧᱟᱹᱜ ᱧᱩᱛᱩᱢ ᱫᱚ ᱥᱩᱢᱚᱛᱤ ᱦᱮᱢᱵᱨᱚᱢ ᱟᱨ ᱴᱤᱢ ᱧᱩᱛᱩᱢ ᱫᱚ ᱦᱩᱭᱩᱜ ᱠᱟᱱᱟ ᱠᱷᱚᱫᱮ ᱢᱟᱛᱠᱚᱢ᱾ ᱤᱧᱟᱹᱜ ᱧᱩᱛᱩᱢ ᱫᱚ ᱫᱮᱵᱤ ᱯᱨᱤᱭᱟ ᱴᱩᱰᱩ ᱟᱨ ᱤᱧᱟᱹᱜ ᱴᱤᱢ ᱧᱩᱛᱩᱢ ᱦᱩᱭᱩᱜ ᱠᱟᱱᱟ ᱠᱷᱚᱫᱮ ᱢᱟᱛᱠᱚᱢ᱾ ᱟᱨ ᱟᱹᱵᱤᱱ ᱛᱟᱦᱮᱸᱭᱮᱱᱟ ᱛᱚ? ᱧᱩᱛᱩᱢ ᱟᱨ ᱴᱤᱢ ᱧᱩᱛᱩᱢ᱾ ᱤᱧᱟᱹᱜ ᱧᱩᱛᱩᱢ ᱫᱚ ᱱᱤᱢᱟᱭ ᱢᱟᱨᱟᱱᱰᱤ ᱟᱨ ᱟᱹᱞᱤᱧᱟᱜ ᱴᱤᱢ ᱫᱚ ᱦᱩᱭᱩᱜ ᱠᱟᱱᱟ ᱫᱟᱹᱣᱲᱟᱹ ᱵᱩᱨᱩ᱾ ᱤᱧᱟᱹᱜ ᱧᱩᱛᱩᱢ ᱫᱚ ᱥᱚᱠᱩᱱᱛᱚᱞᱟ ᱢᱟᱹᱡᱷᱤ ᱟᱨ ᱟᱹᱞᱤᱧᱟᱜ ᱴᱤᱢ ᱧᱩᱛᱩᱢ ᱫᱚ ᱦᱩᱭᱩᱜ ᱠᱟᱱᱟ ᱫᱟᱹᱣᱲᱟᱹ ᱵᱩᱨᱩ᱾ ᱟᱪᱪᱷᱟ, ᱱᱤᱛᱚᱜ ᱡᱷᱚᱛᱚ ᱟᱯᱟᱱ ᱟᱹᱯᱤᱱᱟᱜ ᱴᱤᱢ ᱧᱩᱛᱩᱢ ᱠᱚ ᱞᱟᱹᱭ ᱠᱮᱜᱼᱟ ᱟᱨ ᱚᱱᱟ ᱥᱟᱶᱛᱮ ᱩᱯᱨᱩᱢ ᱦᱚᱸᱠᱚ ᱞᱟᱹᱭ ᱥᱚᱫᱚᱨ ᱠᱮᱜᱼᱟ᱾ ᱱᱤᱛᱚᱜ ᱫᱚ ᱥᱤᱫᱷᱟᱹ ᱠᱩᱠᱞᱤ ᱥᱮᱱ ᱜᱮᱵᱚ ᱥᱮᱱᱚᱜᱼᱟ᱾ ᱱᱤᱛᱚᱜ ᱫᱚᱦᱲᱟ ᱨᱟᱣᱩᱱᱰ ᱨᱮ ᱫᱚᱦᱲᱟ ᱠᱩᱠᱞᱤ ᱮᱛᱚᱦᱚᱵᱚᱜ ᱠᱟᱱᱟ ᱯᱩᱭᱞᱩ ᱠᱷᱚᱱ ᱟᱨᱦᱚᱸ᱾ ᱥᱮᱫᱟᱭ ᱫᱚ ᱠᱤᱥᱠᱩ ᱫᱚ ᱪᱤᱞᱤ ᱠᱚ ᱛᱟᱦᱮᱸ ᱞᱮᱱᱟ? ᱠᱤᱥᱠᱩ ᱨᱟᱡᱽ᱾ ᱨᱟᱭᱤᱴ ᱟᱱᱥᱟᱨ, ᱥᱮᱫᱟᱭ ᱫᱚ ᱠᱤᱥᱠᱩ ᱫᱚ ᱨᱟᱡᱽ ᱠᱚ ᱛᱟᱦᱮᱸ ᱞᱮᱱᱟ᱾ ᱟᱨ ᱥᱮᱫᱟᱭ ᱫᱚ ᱴᱩᱰᱩ ᱫᱚ ᱪᱤᱞᱤ ᱠᱚ ᱛᱟᱦᱮᱸ ᱞᱮᱱᱟ? ᱨᱩᱥᱤᱠᱟ᱾ ᱨᱟᱭᱤᱴ ᱟᱱᱥᱟᱨ, ᱥᱮᱫᱟᱭ ᱴᱩᱰᱩ ᱫᱚ ᱨᱩᱥᱤᱠᱟ ᱠᱚ ᱛᱟᱦᱮᱸ ᱞᱮᱱᱟ᱾ ᱥᱮᱫᱟᱭ ᱢᱟᱹᱨᱰᱤ ᱪᱤᱞᱤ ᱠᱚ ᱛᱟᱦᱮᱸ ᱞᱮᱱᱟ? ᱚᱞᱪᱤᱠᱤ ᱪᱮᱬᱮ᱾ ᱨᱟᱭᱤᱴ ᱟᱱᱥᱟᱨ, ᱠᱤᱥᱟᱹᱬ ᱠᱚ ᱛᱟᱦᱮᱸ ᱞᱮᱱᱟ᱾ ᱥᱮᱫᱟᱭ ᱦᱟᱸᱥᱫᱟ ᱪᱤᱞᱤ ᱠᱚ ᱛᱟᱦᱮᱸ ᱞᱮᱱᱟ? ᱯᱩᱨᱩᱫᱷᱩᱞ ᱠᱚ ᱛᱟᱦᱮᱸ ᱠᱟᱱᱟ᱾ ᱥᱮᱫᱟᱭ ᱦᱟᱸᱥᱫᱟ ᱯᱩᱨᱩᱫᱷᱩᱞ ᱠᱚ ᱛᱟᱦᱮᱸ ᱞᱮᱱᱟ᱾ Right answer. ᱵᱚᱸᱜᱟ ᱠᱚᱭᱤᱡ ᱜᱚᱰᱮᱛ ᱫᱚ ᱚᱠᱚᱭ? ᱵᱚᱸᱜᱟ ᱠᱚᱭᱤᱡ ᱜᱚᱰᱮᱛ ᱫᱚ ᱚᱠᱚᱭ? ᱮᱱᱟᱧ ᱞᱟᱹᱭᱟᱫ ᱢᱮ᱾ ᱵᱟᱹᱧ ᱞᱟᱹᱭ ᱫᱟᱲᱮᱭᱟᱜᱼᱟ᱾ ᱯᱟᱥ᱾ ᱞᱤᱴᱟᱹ ᱜᱚᱸᱥᱟᱭ᱾ ᱨᱟᱭᱤᱴ ᱟᱱᱥᱟᱨ, ᱞᱤᱴᱟᱹ ᱜᱚᱸᱥᱟᱭ ᱛᱟᱦᱮᱸ ᱞᱮᱱᱟ ᱵᱚᱸᱜᱟ ᱠᱚᱭᱤᱡ ᱜᱚᱰᱮᱛ᱾ ᱱᱚᱣᱟ ᱫᱚ ᱯᱟᱥ ᱠᱟᱱᱟ᱾ ᱟᱹᱵᱤᱱᱟᱜ ᱠᱩᱠᱞᱤ, ᱟᱹᱵᱤᱱ ᱞᱟᱹᱜᱤᱫ ᱛᱮ ᱥᱚᱛᱚᱱᱛᱨᱚ ᱵᱷᱟᱵᱽᱨᱮ, ᱢᱟᱹᱲ ᱜᱷᱟᱹᱴᱤ ᱨᱮ ᱪᱮᱫ ᱠᱚ ᱪᱤᱠᱟᱹᱭᱟ? ᱦᱚᱲ ᱠᱚ ᱫᱚᱦᱚᱱ ᱠᱚᱣᱟ᱾ ᱨᱟᱭᱤᱴ ᱟᱱᱥᱟᱨ, ᱢᱟᱹᱲ ᱜᱷᱟᱹᱴᱤ ᱨᱮ ᱦᱚᱲ ᱠᱚ ᱫᱚᱦᱚᱱ ᱠᱚᱣᱟ᱾ ᱟᱹᱵᱤᱱ ᱞᱟᱹᱜᱤᱫ ᱛᱮ ᱠᱩᱠᱞᱤ, ᱜᱚᱥᱟᱬᱮ ᱫᱚ ᱚᱠᱟᱨᱮ ᱛᱟᱦᱮᱱᱟ? ᱟᱹᱛᱩ ᱛᱟᱞᱟᱨᱮ᱾ ᱟᱹᱛᱩ ᱛᱟᱞᱟᱨᱮ ᱜᱚᱥᱟᱬᱮ ᱛᱟᱦᱮᱱᱟ, ᱨᱟᱭᱤᱴ ᱟᱱᱥᱟᱨ᱾ ᱟᱹᱛᱩ ᱨᱮᱱᱟᱜ ᱵᱤᱪᱟᱹᱨ ᱟᱪᱟᱨ ᱠᱟᱹᱢᱤ ᱫᱚ ᱚᱠᱚᱭ ᱛᱚᱨᱟᱣᱟᱭ? ᱢᱟᱹᱡᱷᱤ ᱵᱟᱵᱟ᱾ ᱨᱟᱭᱤᱴ ᱟᱱᱥᱟᱨ, ᱢᱟᱹᱡᱷᱤ ᱵᱟᱵᱟ ᱟᱹᱛᱩ ᱨᱮᱱᱟᱜ ᱵᱤᱪᱟᱹᱨ ᱟᱪᱟᱨᱮ ᱛᱚᱨᱟᱣᱟ᱾ ᱨᱟᱣᱩᱱᱰ ᱠᱚᱢᱯᱞᱤᱴ ᱮᱱᱟ᱾ ᱱᱤᱛᱚᱜ ᱟᱨᱦᱚᱸ ᱠᱩᱠᱞᱤ ᱛᱟᱦᱮᱱ ᱠᱟᱱᱟ, ᱠᱷᱮᱨᱣᱟᱲ ᱠᱚᱣᱟᱜ ᱫᱷᱚᱨᱚᱢ ᱯᱩᱛᱷᱤ ᱧᱩᱛᱩᱢ ᱫᱚ ᱪᱮᱫ? ᱦᱤᱛᱟᱹᱞ᱾ ᱠᱷᱮᱨᱣᱟᱲ ᱠᱚᱣᱟᱜ ᱫᱚ ᱫᱷᱚᱨᱚᱢ ᱫᱚ ᱪᱮᱫ ᱠᱟᱱᱟ? ᱠᱷᱮᱨᱣᱟᱲᱟᱜ ᱫᱷᱚᱨᱚᱢ ᱧᱩᱛᱩᱢ ᱪᱮᱫ? ᱥᱟᱨᱱᱟ ᱫᱷᱚᱨᱚᱢ᱾ ᱨᱟᱭᱤᱴ ᱟᱱᱥᱟᱨ, ᱠᱷᱮᱨᱣᱟᱲᱟᱜ ᱫᱷᱚᱨᱚᱢ ᱫᱚ ᱥᱟᱨᱱᱟ ᱫᱷᱚᱨᱚᱢ᱾ ᱠᱷᱮᱨᱣᱟᱲ ᱠᱚᱣᱟᱜ ᱵᱚᱸᱜᱟ ᱛᱷᱟᱱ ᱫᱚ ᱚᱠᱟᱨᱮ? ᱫᱷᱚᱨᱚᱢ ᱟᱠᱷᱲᱟ᱾ ᱱᱚᱣᱟ ᱠᱩᱠᱞᱤ ᱨᱮᱱᱟᱜ ᱟᱱᱥᱟᱨ ᱫᱚ ᱩᱱᱟᱹᱜ ᱢᱟ ᱵᱟᱭ ᱡᱩᱛ ᱞᱮᱱᱟ᱾ ᱦᱤᱛᱟᱹᱞ ᱫᱚ ᱚᱠᱚᱭ ᱚᱞ ᱞᱮᱫᱼᱟ? ᱯᱚᱱᱰᱤᱛ ᱨᱚᱜᱷᱩᱱᱟᱛᱷ ᱢᱩᱨᱢᱩ᱾ ᱨᱟᱭᱤᱴ ᱟᱱᱥᱟᱨ, ᱦᱤᱛᱟᱹᱞ ᱯᱚᱱᱰᱤᱛ ᱨᱚᱜᱷᱩᱱᱟᱛᱷ ᱢᱩᱨᱢᱩᱭ ᱚᱞ ᱞᱟᱜᱼᱟ᱾ ᱦᱟᱭ ᱠᱳᱨᱴ ᱫᱚ ᱚᱠᱟᱨᱮ ᱢᱮᱱᱟᱜᱼᱟ? ᱠᱚᱴᱚᱠ ᱨᱮ᱾ ᱨᱟᱭᱤᱴ ᱟᱱᱥᱟᱨ, ᱦᱟᱭ ᱠᱳᱨᱴ ᱠᱚᱴᱚᱠ ᱨᱮ ᱢᱮᱱᱟᱜᱼᱟ᱾ ᱡᱟᱦᱮᱨ ᱨᱮᱫᱚ ᱚᱠᱚᱭ ᱵᱚᱸᱜᱟ ᱵᱩᱨᱩᱭᱟᱭ? ᱡᱟᱦᱮᱨ ᱜᱟᱲ ᱨᱮ ᱚᱠᱚᱭ ᱵᱚᱸᱜᱟ ᱵᱩᱨᱩᱭᱟᱭ? ᱱᱟᱭᱠᱮ᱾ ᱨᱟᱭᱤᱴ ᱟᱱᱥᱟᱨ, ᱡᱟᱦᱮᱨ ᱜᱟᱲ ᱨᱮ ᱱᱟᱭᱠᱮ ᱵᱚᱸᱜᱟ ᱵᱩᱨᱩᱭᱟᱭ᱾ ᱧᱩᱛᱩᱢ ᱞᱟᱹᱭ ᱛᱟᱵᱤᱱ, ᱴᱤᱢ ᱧᱩᱛᱩᱢ᱾ ᱚᱱᱚᱞ ᱵᱚᱸᱜᱟ ᱫᱚ ᱠᱤᱱ ᱚᱠᱚᱭ ᱠᱟᱱᱟ? ᱚᱱᱚᱞ ᱵᱚᱸᱜᱟ ᱵᱩᱨᱩ ᱫᱚᱠᱤᱱ ᱚᱠᱚᱭ ᱠᱟᱱᱟ? ᱵᱤᱫᱩ ᱪᱟᱸᱫᱟᱱ᱾ ᱨᱟᱭᱤᱴ ᱟᱱᱥᱟᱨ, ᱚᱱᱚᱞ ᱵᱚᱸᱜᱟ ᱵᱩᱨᱩ ᱵᱤᱫᱩ ᱪᱟᱸᱫᱟᱱ ᱠᱟᱱᱟ ᱠᱤᱱ᱾ ᱵᱤᱫᱩ ᱪᱟᱸᱫᱟᱱ ᱫᱚ ᱚᱠᱟ ᱵᱩᱨᱩ ᱨᱮ ᱢᱮᱱᱟᱜ ᱠᱤᱱᱟ? ᱠᱟᱹᱯᱤ ᱵᱩᱨᱩ᱾ ᱨᱟᱭᱤᱴ ᱟᱱᱥᱟᱨ, ᱵᱤᱫᱩ ᱪᱟᱸᱫᱟᱱ ᱫᱚ ᱠᱟᱹᱯᱤ ᱵᱩᱨᱩ ᱨᱮ ᱢᱮᱱᱟᱜ ᱠᱤᱱᱟ᱾ ᱠᱟᱹᱯᱤ ᱵᱩᱨᱩ ᱫᱚ ᱚᱠᱟᱨᱮ ᱢᱮᱱᱟᱜᱼᱟ? ᱳᱰᱤᱥᱟ ᱨᱮ, ᱨᱟᱭᱨᱚᱝᱯᱩᱨ᱾ ᱚᱠᱟ ᱥᱩᱨ ᱨᱮ, ᱢᱟᱱᱮ ᱮᱠᱩᱨᱮᱴ ᱧᱩᱛᱩᱢ ᱫᱚ ᱵᱟᱲᱟᱭ ᱟᱠᱟᱫ ᱵᱚᱱ᱾ ᱰᱟᱸᱰᱵᱳᱥ᱾ ᱥᱩᱨ ᱨᱮ᱾ ᱰᱟᱸᱰᱵᱳᱥ, ᱜᱩᱨᱩ ᱜᱚᱢᱠᱮ ᱚᱲᱟᱜ ᱥᱩᱨ, ᱰᱟᱸᱰᱵᱳᱥ ᱰᱟᱦᱟᱨᱰᱤ ᱥᱩᱨ ᱨᱮ᱾ Correct answer. ᱦᱳᱭ, ᱚᱱᱟ ᱫᱚ ᱯᱟᱨᱟ ᱛᱟᱭᱱᱚᱢ ᱦᱚᱸ ᱠᱚ ᱢᱟᱨᱟᱝᱚᱜᱼᱟ, ᱚᱱᱟ ᱢᱤᱫᱴᱟᱝ ᱤᱭᱟᱹ, ᱚᱱᱟᱜᱮ ᱢᱤᱫᱴᱟᱝ ᱱᱤᱡᱮᱨᱟᱜ ᱯᱞᱮᱭᱟᱨ ᱫᱚᱞ᱾ ᱡᱟᱣ ᱱᱤᱛᱚᱜᱟᱜ ᱨᱩᱞ ᱞᱮᱠᱟᱛᱮ ᱱᱚᱣᱟ ᱚᱠᱟ ᱞᱟᱥᱴ ᱨᱟᱣᱩᱱᱰ, ᱯᱷᱳᱨᱛᱷ ᱨᱟᱣᱩᱱᱰ ᱨᱮ ᱡᱟᱦᱟᱸᱭᱟᱜ ᱠᱩᱠᱞᱤ, ᱡᱟᱦᱟᱸᱭ ᱴᱤᱢ ᱞᱟᱹᱜᱤᱫ ᱠᱩᱠᱞᱤ ᱛᱟᱦᱮᱱ ᱠᱟᱱᱟ, ᱚᱱᱟ ᱫᱚ ᱰᱟᱭᱨᱮᱠᱴ ᱟᱹᱠᱤᱱᱟᱜ ᱠᱩᱠᱞᱤ ᱨᱮᱱᱟᱜ ᱟᱱᱥᱟᱨ ᱠᱤᱱ ᱞᱟᱹᱭᱟ, ᱚᱱᱠᱟ ᱞᱟᱹᱱᱟᱹᱭ ᱠᱤᱱ ᱞᱟᱹᱭᱟ, ᱢᱮᱱᱠᱷᱟᱱ ᱫᱚ 10 ᱢᱟᱨᱠ, ᱟᱨ ᱯᱟᱥ ᱥᱮᱱᱟᱜ ᱨᱮᱫᱚ 5 ᱢᱟᱨᱠ ᱢᱮᱱᱛᱮ ᱱᱟᱦᱟᱜ ᱜᱚᱴᱟ ᱟᱠᱟᱱᱟ᱾ ᱱᱚᱣᱟ ᱞᱮᱠᱟᱛᱮ ᱱᱤᱛᱚᱜ ᱫᱚ ᱠᱟᱹᱢᱤ ᱦᱚᱨᱟ ᱵᱚᱱ ᱮᱛᱚᱦᱚᱵᱟ᱾ ᱢᱩᱨᱢᱩ ᱫᱚ ᱪᱤᱞᱤ ᱠᱚ ᱛᱟᱦᱮᱸ ᱞᱮᱱᱟ ᱥᱮᱫᱟᱭ? ᱢᱩᱨᱢᱩ ᱫᱚ ᱴᱷᱟᱹᱠᱩᱨ ᱠᱚ ᱛᱟᱦᱮᱸ ᱠᱟᱱᱟ᱾ ᱦᱤᱛᱟᱹᱞ ᱫᱚ ᱚᱠᱚᱭᱟᱜ ᱪᱮᱫ ᱠᱟᱱᱟ? ᱢᱟᱹᱱᱢᱤ ᱠᱚᱣᱟᱜ ᱫᱷᱚᱨᱚᱢ ᱯᱩᱛᱷᱤ᱾ ᱨᱟᱭᱤᱴ ᱟᱱᱥᱟᱨ᱾ ᱩᱱᱠᱤᱱᱟᱜ ᱦᱚᱸ ᱨᱟᱭᱤᱴ ᱟᱱᱥᱟᱨ, ᱦᱮᱸ? ᱵᱟᱥᱠᱮ ᱫᱚ ᱪᱤᱞᱤ ᱠᱚ ᱛᱟᱦᱮᱸ ᱞᱮᱱᱟ? ᱯᱟᱥ ᱥᱮᱱᱚᱜᱼᱟ, ᱦᱮᱸ? ᱵᱟᱥᱠᱮ ᱪᱤᱞᱤ ᱠᱚ ᱛᱟᱦᱮᱸ ᱞᱮᱱᱟ? ᱵᱟᱭᱟᱨ ᱠᱚ ᱛᱟᱦᱮᱸ ᱠᱟᱱᱟ᱾ ᱨᱚᱝ ᱟᱱᱥᱟᱨ᱾ ᱵᱟᱥᱠᱮ ᱪᱤᱞᱤ ᱠᱚ ᱛᱟᱦᱮᱸ ᱞᱮᱱᱟ? ᱵᱟᱥᱠᱮ ᱪᱤᱞᱤ ᱠᱚ ᱛᱟᱦᱮᱸ ᱞᱮᱱᱟ? ᱦᱮᱸ? ᱫᱟᱨᱡᱤ᱾ ᱨᱚᱝ ᱟᱱᱥᱟᱨ᱾ ᱵᱟᱥᱠᱮ ᱪᱤᱞᱤ ᱠᱚ ᱛᱟᱦᱮᱸ ᱞᱮᱱᱟ? ᱞᱟᱹᱭ ᱵᱤᱱ ᱥᱮ ᱯᱟᱥᱚᱜᱼᱟ᱾ ᱵᱟᱥᱠᱮ ᱵᱮᱯᱟᱨᱤ᱾ ᱨᱟᱭᱤᱴ ᱟᱱᱥᱟᱨ, ᱵᱟᱥᱠᱮ ᱵᱮᱯᱟᱨᱤ ᱠᱚ ᱛᱟᱦᱮᱸ ᱞᱮᱱᱟ᱾ 5, ᱦᱮᱸ? ᱯᱟᱥᱟᱜ ᱠᱟᱱᱟ 5᱾ ᱟᱪᱪᱷᱟ, ᱚᱠᱟ ᱴᱷᱮᱱ ᱠᱷᱚᱱ ᱱᱚᱣᱟ ᱫᱚ ᱪᱟᱞᱟᱣ ᱞᱮᱱᱟ? ᱱᱩᱠᱤᱱ᱾ ᱦᱳᱭ, ᱱᱩᱠᱤᱱᱟᱜ᱾ ᱰᱟᱭᱨᱮᱠᱴ 10 ᱢᱟᱨᱠ᱾ ᱚᱸᱰᱮ ᱰᱟᱭᱨᱮᱠᱴ 10 ᱢᱟᱨᱠ᱾ ᱯᱷᱩᱨᱜᱟᱹᱞ ᱢᱟᱦᱟ ᱫᱚ ᱛᱤᱥᱚᱜ? ᱚᱜᱚᱥᱴ 15᱾ 15 ᱚᱜᱚᱥᱴ, ᱚᱜᱚᱥᱴ 15᱾ Right answer. Kherwal ᱠᱚᱣᱟᱜ ᱫᱷᱚᱨᱚᱢ ᱫᱚ ᱪᱮᱫ ᱠᱟᱱᱟ? ᱥᱟᱨᱱᱟ ᱫᱷᱚᱨᱚᱢ᱾ Right answer. Kherwal ᱠᱚᱣᱟᱜ ᱫᱷᱚᱨᱚᱢ ᱯᱩᱛᱷᱤ ᱪᱮᱫ ᱠᱟᱱᱟ? ᱦᱤᱛᱟᱹᱞ᱾ ᱦᱤᱛᱟᱹᱞ, ᱨᱟᱭᱤᱴ ᱟᱱᱥᱟᱨ᱾ ᱡᱟᱦᱮᱨ ᱜᱟᱲ ᱨᱮ ᱚᱠᱚᱭ ᱵᱚᱸᱜᱟ ᱵᱩᱨᱩᱭᱟᱭ? ᱱᱟᱭᱠᱮ ᱵᱟᱵᱟ᱾ ᱱᱟᱭᱠᱮ ᱵᱟᱵᱟ, ᱨᱟᱭᱤᱴ ᱟᱱᱥᱟᱨ᱾ ᱟᱹᱛᱩ ᱨᱮ ᱚᱠᱚᱭ ᱵᱤᱪᱟᱹᱨ ᱟᱪᱟᱨᱟᱭ? ᱢᱟᱹᱡᱷᱤ ᱵᱟᱵᱟ᱾ ᱢᱟᱹᱡᱷᱤ ᱵᱟᱵᱟ, ᱨᱟᱭᱤᱴ ᱟᱱᱥᱟᱨ᱾ ᱨᱟᱣᱩᱱᱰ ᱯᱩᱨᱟᱹᱣ ᱠᱟᱱᱟ, ᱱᱤᱛᱚᱜ ᱵᱚᱱ ᱠᱟᱞᱠᱩᱞᱮᱥᱚᱱᱟ᱾ ᱯᱤᱞᱪᱩ ᱦᱟᱲᱟᱢᱤᱡ ᱢᱟᱨᱟᱝ ᱦᱚᱯᱚᱱ ᱚᱠᱟ ᱯᱟᱹᱨᱤᱥ ᱠᱤᱱ ᱮᱢᱟᱫᱮ ᱛᱟᱦᱮᱸᱫ? ᱯᱤᱞᱪᱩ ᱦᱟᱲᱟᱢᱤᱡ ᱢᱟᱨᱟᱝ ᱦᱚᱯᱚᱱ ᱚᱠᱟ ᱯᱟᱹᱨᱤᱥ ᱠᱤᱱ ᱮᱢᱟᱫᱮ ᱛᱟᱦᱮᱸᱫ? ᱦᱟᱸᱥᱫᱟ ᱯᱟᱹᱨᱤᱥ᱾ ᱦᱟᱸᱥᱫᱟ ᱯᱟᱹᱨᱤᱥ, ᱨᱟᱭᱤᱴ ᱟᱱᱥᱟᱨ᱾ ᱥᱟᱱᱛᱟᱲᱤ ᱰᱤᱠᱥᱱᱟᱨᱤ ᱚᱠᱚᱭ ᱚᱞ ᱟᱠᱟᱫᱼᱟ? ᱯᱤ.ᱳ. ᱵᱳᱰᱤᱝ᱾ ᱯᱤ.ᱳ. ᱵᱳᱰᱤᱝ᱾ ᱯᱤ.ᱳ.? ᱯᱤ.ᱳ. ᱵᱳᱰᱤᱝ᱾ ᱯᱤ.ᱳ. ᱵᱳᱰᱤᱝ, ᱨᱟᱭᱤᱴ ᱟᱱᱥᱟᱨ᱾ ᱥᱟᱨᱡᱚᱢ ᱫᱟᱨᱮ ᱨᱮᱱᱟᱜ ᱧᱩᱛᱩᱢ ᱪᱮᱫᱟᱜ ᱱᱚᱝᱠᱟ? ᱥᱟᱨᱡᱚᱢ ᱥᱟᱨᱮ ᱡᱚᱢ ᱞᱮᱫ ᱠᱷᱟᱹᱛᱤᱨ᱾ ᱥᱟᱨᱮ ᱡᱚᱢ ᱞᱮᱫ ᱠᱷᱟᱹᱛᱤᱨ, ᱨᱟᱭᱤᱴ ᱟᱱᱥᱟᱨ᱾ ᱦᱚᱸ, ᱦᱚᱸ, ᱵᱟᱲᱟᱭᱮᱱᱟ᱾ ᱱᱩᱭ ᱚᱞᱟᱭ ᱢᱮ 3, ᱱᱩᱭ ᱚᱞᱟᱭ ᱢᱮ 4᱾ ᱡᱟᱦᱳ, ᱱᱤᱛᱚᱜ ᱟᱵᱚ ᱥᱟᱱᱟᱢ ᱦᱚᱲ ᱛᱟᱞᱟᱨᱮ ᱱᱟᱦᱟᱜ ᱪᱤᱠᱤ ᱵᱤᱨ ᱦᱮᱯᱨᱟᱣ ᱛᱟᱦᱮᱸ ᱞᱮᱱ ᱫᱚ, ᱚᱱᱟ ᱪᱤᱠᱤ ᱵᱤᱨ ᱦᱮᱯᱨᱟᱣ ᱨᱮ ᱤᱨᱟᱹᱞ ᱜᱚᱴᱟᱝ ᱴᱤᱢ ᱱᱟᱦᱟᱜ ᱠᱚ ᱥᱮᱞᱮᱫ ᱞᱮᱱᱟ᱾ ᱚᱱᱟ ᱠᱷᱚᱱ ᱱᱤᱛᱚᱜ ᱯᱩᱱ ᱜᱚᱴᱟᱝ ᱴᱤᱢ ᱵᱟᱪᱷᱱᱟᱣ ᱩᱰᱩᱠ ᱦᱩᱭᱱᱟ᱾ ᱩᱱᱠᱩ ᱠᱚᱣᱟᱜ ᱢᱟᱨᱠ ᱥᱟᱶᱛᱮ ᱱᱟᱦᱟᱜ ᱟᱠᱚᱣᱟᱜ ᱴᱤᱢ ᱧᱩᱛᱩᱢᱤᱧ ᱞᱟᱹᱭᱟ, ᱩᱱᱠᱩ ᱠᱟᱹᱴᱤᱡ ᱛᱤᱸᱜᱩ ᱧᱚᱜᱚᱜ ᱟᱵᱚᱱ, ᱥᱟᱱᱟᱢ ᱦᱚᱲ ᱠᱚ ᱧᱮᱞ ᱵᱚᱱᱟ᱾ ᱩᱱᱠᱩ ᱠᱚ ᱛᱤᱸᱜᱩ ᱧᱚᱜᱚᱜ ᱟᱯᱮ ᱢᱮᱱᱛᱮ ᱤᱧᱟᱹᱜ ᱨᱤᱠᱩᱭᱮᱥᱴ᱾ ᱟᱨ ᱯᱩᱭᱞᱩ ᱴᱷᱟᱶ ᱠᱤᱱ ᱦᱟᱢᱮᱴ ᱟᱠᱟᱫᱼᱟ ᱫᱟᱹᱣᱲᱟᱹ ᱵᱩᱨᱩ, ᱫᱟᱹᱣᱲᱟᱹ ᱵᱩᱨᱩ ᱴᱤᱢ, ᱟᱹᱵᱤᱱ ᱛᱤᱸᱜᱩᱱ ᱵᱤᱱ᱾ ᱥᱟᱱᱟᱢ ᱦᱚᱲ ᱛᱷᱟᱭᱚ ᱠᱟᱛᱮ ᱠᱟᱹᱴᱤᱡ ᱵᱚᱱ ᱥᱟᱨᱦᱟᱣ ᱧᱚᱜ ᱠᱤᱱᱟ᱾ ᱱᱩᱠᱤᱱ ᱛᱮᱦᱮᱧᱟᱜ ᱱᱚᱣᱟ ᱪᱤᱠᱤ ᱵᱤᱨ ᱦᱮᱯᱨᱟᱣ ᱨᱮ ᱯᱩᱭᱞᱩ ᱴᱷᱟᱶ ᱠᱤᱱ ᱦᱟᱢᱮᱴ ᱟᱠᱟᱫᱼᱟ᱾ ᱫᱚᱥᱟᱨ ᱴᱷᱟᱶ ᱠᱤᱱ ᱦᱟᱢᱮᱴ ᱟᱠᱟᱫᱼᱟ ᱠᱷᱚᱫᱮ ᱢᱟᱛᱠᱚᱢ, ᱴᱤᱢ ᱠᱷᱚᱫᱮ ᱢᱟᱛᱠᱚᱢ᱾ ᱡᱟᱦᱳ ᱥᱟᱨᱦᱟᱣ᱾ ᱟᱨ ᱛᱮᱥᱟᱨ ᱴᱷᱟᱶ ᱠᱤᱱ ᱦᱟᱢᱮᱴ ᱠᱮᱜᱼᱟ ᱜᱩᱨᱩ ᱜᱚᱢᱠᱮ, ᱜᱩᱨᱩ ᱜᱚᱢᱠᱮ ᱴᱤᱢ, ᱟᱹᱵᱤᱱ ᱠᱟᱹᱴᱤᱡ ᱵᱤᱱ ᱛᱤᱸᱜᱩ ᱧᱚᱜᱚᱜᱼᱟ᱾ ᱯᱩᱱᱟᱹ ᱴᱷᱟᱶ ᱠᱤᱱ ᱦᱟᱢᱮᱴ ᱟᱠᱟᱫᱼᱟ ᱥᱟᱨᱱᱟ ᱫᱷᱚᱨᱚᱢ ᱴᱤᱢ᱾ ᱟᱵᱚ ᱠᱚ ᱛᱟᱞᱟᱨᱮ ᱡᱟᱦᱟᱸ ᱛᱤᱱᱟᱹᱜ ᱠᱩᱠᱞᱤ ᱛᱟᱦᱮᱸ ᱞᱮᱱᱟ, ᱠᱷᱩᱵ ᱠᱚᱢ ᱥᱚᱢᱚᱭ ᱵᱷᱤᱛᱤᱨ ᱨᱮ ᱟᱵᱚᱱᱟᱜ ᱱᱚᱣᱟ ᱟᱵᱚ ᱵᱷᱤᱛᱤᱨ ᱨᱮ ᱢᱮᱱᱟᱜ ᱱᱚᱣᱟ ᱡᱤᱠᱮ ᱱᱚᱞᱮᱡᱽ ᱥᱟᱱᱟᱢ ᱦᱚᱲ, ᱥᱟᱱᱛᱟᱲᱤ ᱡᱤᱠᱮ ᱱᱚᱞᱮᱡᱽ ᱥᱟᱱᱟᱢ ᱦᱚᱲ ᱥᱟᱢᱟᱝ ᱨᱮ ᱵᱚᱱ ᱞᱟᱹᱭ ᱥᱚᱫᱚᱨ ᱠᱟᱛᱮ ᱴᱷᱟᱶ ᱵᱚᱱ ᱦᱟᱢᱮᱴ ᱠᱮᱜᱼᱟ᱾ ᱡᱟᱦᱳ, ᱟᱯᱮ ᱠᱚ ᱞᱟᱹᱜᱤᱫ ᱛᱮ ᱱᱮᱰᱟ ᱛᱟᱦᱮᱸᱭᱮᱱᱟ, ᱱᱚᱣᱟ ᱱᱟᱦᱟᱜ ᱯᱷᱟᱭᱱᱮᱞ ᱨᱟᱣᱩᱱᱰ ᱦᱚᱦᱚ ᱦᱩᱭᱩᱜᱼᱟ᱾ ᱤᱱ ᱦᱤᱞᱳᱜ ᱟᱯᱮ ᱩᱥᱟᱹᱨᱟ ᱯᱮ ᱥᱮᱴᱮᱨᱚᱜᱼᱟ ᱟᱨ ᱱᱤᱦᱟᱹᱛ ᱯᱮ ᱥᱮᱴᱮᱨᱚᱜᱼᱟ᱾ ᱱᱮᱥᱚᱜᱟᱜ ᱱᱚᱣᱟ 2023 ᱨᱮᱱᱟᱜ ᱪᱤᱠᱤ ᱵᱤᱨ ᱨᱮᱱᱟᱜ ᱟᱣᱟᱨᱰ ᱱᱟᱦᱟᱜ ᱟᱯᱮ ᱠᱚ ᱵᱷᱤᱛᱤᱨ ᱨᱮ, ᱟᱯᱮ ᱥᱟᱶᱛᱮ ᱟᱨᱦᱚᱸ ᱢᱟᱲᱟᱝ ᱨᱮ ᱱᱟᱦᱟᱜ ᱱᱚᱝᱠᱟ ᱛᱤᱱᱟᱹᱝ ᱠᱚ ᱵᱟᱪᱷᱱᱟᱣ ᱟᱹᱜᱩ ᱟᱠᱟᱱᱟ, ᱩᱱᱠᱩ ᱠᱚ ᱵᱷᱤᱛᱤᱨ ᱠᱷᱚᱱ ᱵᱟᱪᱷᱱᱟᱣ ᱩᱰᱩᱠ ᱦᱩᱭᱩᱜᱼᱟ, ᱟᱣᱟᱨᱰ ᱮᱢ ᱦᱩᱭᱩᱜᱼᱟ᱾ ᱤᱱᱟᱹᱜ ᱦᱟᱹᱨᱤᱡ ᱥᱟᱱᱟᱢ ᱦᱚᱲ ᱛᱟᱺᱜᱤ ᱨᱮᱵᱚᱱ ᱛᱟᱦᱮᱱᱟ᱾ ᱟᱨ ᱡᱟᱦᱟᱸᱭ ᱠᱚ ᱵᱟᱝᱵᱚᱱ ᱧᱟᱢ ᱟᱠᱟᱫ, ᱢᱚᱱᱮ ᱟᱞᱚᱵᱚᱱ ᱞᱤᱪᱟᱹᱲ ᱢᱟ᱾ ᱱᱚᱣᱟ ᱫᱚ ᱱᱟᱦᱟᱜ ᱱᱚᱝᱠᱟ ᱠᱚᱱᱴᱤᱱᱤᱭᱩ ᱜᱮ ᱛᱟᱦᱮᱱᱟ᱾ ᱢᱤᱫ ᱫᱤᱱ ᱨᱮᱫᱚ ᱚᱠᱚᱭ ᱦᱚᱸ ᱵᱟᱝ ᱠᱚ ᱥᱮᱬᱟ ᱟᱠᱟᱱᱟ᱾ ᱟᱨ ᱚᱱᱟ ᱞᱮᱠᱟᱛᱮ ᱛᱮᱦᱮᱧ ᱵᱟᱵᱚᱱ ᱞᱟᱹᱭ ᱟᱠᱟᱫᱼᱟ, ᱜᱟᱯᱟ ᱵᱚᱱ ᱞᱟᱹᱭ ᱫᱟᱲᱮᱭᱟᱜᱼᱟ᱾ ᱡᱷᱚᱛᱚ ᱦᱚᱲᱟᱜ ᱱᱚᱣᱟ ᱠᱩᱨᱩᱢᱩᱴᱩ ᱛᱟᱦᱮᱸ ᱞᱮᱱᱠᱷᱟᱱ ᱢᱚᱱᱮ ᱨᱮ ᱱᱤᱦᱟᱹᱛᱤ ᱢᱤᱫ ᱫᱤᱱ ᱵᱟᱝ ᱢᱤᱫ ᱫᱤᱱ ᱥᱟᱠᱥᱮᱥ ᱦᱩᱭᱩᱜᱼᱟ᱾ ᱟᱨ ᱛᱟᱺᱜᱤ ᱨᱮᱵᱚᱱ ᱛᱟᱦᱮᱱᱟ, ᱫᱚᱥᱟᱨ ᱚᱠᱟ ᱦᱤᱞᱳᱜ ᱦᱚᱦᱚ ᱦᱩᱭᱩᱜᱼᱟ, ᱤᱱᱟᱹ ᱦᱤᱞᱳᱜ ᱦᱟᱹᱨᱤᱡ ᱡᱷᱚᱛᱚ ᱦᱚᱲ ᱥᱟᱹᱜᱩᱱ ᱡᱚᱦᱟᱨ ᱛᱟᱦᱮᱸᱭᱮᱱᱟ᱾